ᱟᱨ ᱡᱚᱛᱚ ᱠᱚᱜᱮ ᱡᱚᱦᱟᱨ᱾ ᱟᱹᱰᱤ ᱫᱤᱱ ᱯᱚᱨᱮ, ᱟᱹᱰᱤ ᱫᱤᱱ ᱞᱮᱠᱟ ᱜᱤᱧ ᱵᱩᱡᱷᱟᱹᱣᱮᱫᱼᱟ ᱥᱮ ᱧᱮᱞ ᱧᱮᱞ ᱛᱮ᱾ 2 ᱥᱚᱯᱛᱟ ᱦᱩᱭᱮᱱᱟ ᱟᱨ 2 ᱥᱚᱯᱛᱟ ᱯᱚᱨᱮ ᱤᱧ ᱵᱷᱤᱰᱤᱭᱳᱧ ᱥᱩᱴ ᱮᱜᱼᱟ᱾ ᱟᱨ ᱢᱮᱱᱠᱷᱟᱱ ᱜᱟᱛᱮ ᱠᱚ ᱦᱮᱸ ᱥᱮ, ᱪᱮᱫ ᱦᱚᱸ ᱚᱱᱛᱮ ᱠᱷᱚᱱ ᱦᱮᱡ ᱠᱟᱛᱮ 2 ᱥᱚᱯᱛᱟ ᱦᱩᱭᱮᱱ ᱜᱮᱭᱟ ᱦᱮᱸ ᱥᱮ᱾ ᱟᱨ ᱵᱷᱤᱰᱤᱭᱳ ᱠᱚ ᱵᱟᱝ ᱵᱮᱱᱟᱣ ᱥᱟᱱᱟᱧ ᱠᱟᱱᱟ, ᱪᱮᱫ ᱤᱧ ᱢᱮᱱᱟ, ᱚᱱᱟ ᱠᱚ ᱰᱮᱞᱤ ᱞᱟᱭᱤᱯᱷ ᱛᱟᱦᱮᱱᱟ ᱦᱮᱸ ᱥᱮ, ᱰᱮᱞᱤ᱾ ᱟᱨ ᱧᱮᱞ ᱧᱮᱞ ᱛᱮ ᱢᱟᱜᱽ ᱵᱚᱸᱜᱟ ᱯᱟᱨᱚᱢᱮᱱᱟ, ᱯᱷᱟᱹᱜᱩᱱ ᱵᱚᱸᱜᱟ ᱵᱚᱞᱚᱭᱮᱱᱟ ᱟᱨ ᱵᱟᱦᱟ ᱵᱚᱸᱜᱟ ᱦᱚᱸ ᱥᱮᱴᱮᱨᱮᱱᱟ᱾ ᱟᱨ ᱛᱮᱦᱮᱧ ᱦᱩᱭᱩᱜ ᱠᱟᱱᱟ ᱭᱟᱱᱤ ᱠᱤ 5 ᱢᱟᱨᱪ 2025 ᱟᱨ ᱢᱩᱞᱩᱜ 5 ᱢᱟᱦᱟ ᱥᱮᱴᱮᱨ ᱩᱛᱟᱹᱨ ᱮᱱᱟ ᱥᱮ᱾ ᱟᱨ ᱛᱮᱦᱮᱧ ᱠᱷᱚᱱ ᱜᱮ ᱵᱟᱦᱟᱜ ᱠᱟᱱᱟ ᱠᱚ ᱟᱹᱰᱤ ᱡᱟᱭᱜᱟ ᱨᱮ ᱦᱮᱸ ᱥᱮ, ᱟᱨ ᱞᱮᱛᱟᱲ ᱟᱠᱟᱱ ᱜᱮᱭᱟ᱾ ᱟᱨ ᱱᱮᱥᱟᱜ ᱫᱚ ᱟᱹᱰᱤ ᱠᱚᱢ ᱥᱚᱢᱚᱭ ᱨᱮ ᱵᱟᱦᱟ, 8 ᱫᱤᱱ ᱜᱮ, ᱢᱮᱱᱠᱷᱟᱱ 7 ᱫᱤᱱ ᱜᱮ ᱥᱚᱢᱚᱭ ᱧᱟᱢᱚᱜ ᱠᱟᱱᱟ ᱦᱮᱸ ᱥᱮ᱾ ᱟᱨ ᱪᱤᱠᱟᱹᱛᱮ ᱦᱳᱞᱤ ᱥᱮᱴᱮᱨᱮᱱᱟ ᱟᱨ ᱦᱳᱞᱤ ᱯᱚᱨᱮ ᱫᱚ ᱟᱵᱚ ᱵᱟᱵᱚ ᱵᱟᱦᱟᱜᱼᱟ ᱦᱮᱸ ᱥᱮ᱾ ᱚᱱᱟ ᱞᱮᱠᱟ ᱱᱟᱜ ᱟᱹᱰᱤ ᱠᱚᱢ ᱜᱮᱭᱟ ᱥᱚᱢᱚᱭ ᱛᱚ, ᱞᱮᱛᱟᱲ ᱟᱠᱟᱱ ᱜᱮᱭᱟ ᱱᱟᱜ ᱵᱟᱦᱟ ᱠᱚ ᱥᱮ᱾ ᱟᱨ ᱤᱧ ᱯᱟᱥᱴᱟ ᱠᱷᱚᱱ ᱡᱚᱛᱚ ᱠᱚ ᱥᱟᱹᱜᱩᱱ ᱵᱟᱦᱟ ᱵᱚᱸᱜᱟ᱾ ᱟᱨ ᱪᱮᱫ ᱤᱧ ᱞᱟᱹᱭᱟ, ᱟᱨ ᱦᱚᱸ ᱟᱹᱰᱤ ᱡᱟᱭᱜᱟ ᱨᱮ, ᱟᱨ ᱱᱚᱛᱮ ᱫᱚ ᱟᱞᱮ ᱫᱚ ᱦᱟᱸᱜ ᱪᱮᱫ ᱠᱚ ᱞᱟᱹᱭᱟ, ᱵᱟᱡᱟᱨ ᱥᱮᱫ ᱫᱚ ᱢᱮᱱᱠᱷᱟᱱ ᱫᱚ ᱪᱮᱫ ᱞᱮᱠᱟ ᱵᱟᱦᱟᱜ ᱠᱟᱱᱟ ᱠᱚ ᱦᱮᱸ ᱥᱮ, ᱟᱞᱟᱜᱽ ᱜᱮ᱾ ᱟᱨ ᱱᱚᱰᱮ ᱟᱞᱮ ᱴᱷᱮᱱ ᱫᱚ ᱦᱟᱸᱜ ᱢᱮᱱᱠᱷᱟᱱ ᱫᱚ ᱦᱟᱸᱜ ᱦᱳᱞᱤ ᱢᱤᱫ ᱫᱤᱱ ᱢᱟᱲᱟᱝ ᱜᱮ ᱦᱟᱸᱜ ᱵᱟᱦᱟ ᱦᱩᱭᱩᱜ ᱞᱟᱹᱜᱤᱫ ᱦᱟᱸᱜ ᱦᱮᱸ ᱥᱮ, ᱭᱟᱱᱤ ᱠᱤ 13 ᱛᱟᱹᱨᱤᱠᱷ ᱢᱮᱱᱟᱜᱼᱟ ᱟᱨ 14 ᱛᱟᱹᱨᱤᱠᱷ ᱢᱟ ᱦᱟᱸᱜ ᱦᱳᱞᱤ ᱠᱟᱱᱟ ᱦᱮᱸ ᱥᱮ᱾ ᱟᱫᱚ ᱢᱚᱱᱮ ᱨᱮ ᱵᱟᱹᱲᱤᱡ ᱵᱩᱡᱷᱟᱹᱜ ᱠᱟᱱᱟ, ᱢᱮᱱᱠᱷᱟᱱ 13 ᱛᱟᱹᱨᱤᱠᱷ ᱵᱟᱦᱟ ᱟᱨ 14 ᱛᱟᱹᱨᱤᱠᱷ ᱫᱚ ᱦᱳᱞᱤ᱾ ᱮᱱᱠᱷᱟᱱ ᱟᱵᱚ ᱫᱚ ᱵᱟᱦᱟ ᱫᱚᱥᱟᱨ ᱫᱤᱱ ᱫᱟᱜ ᱵᱚᱱ ᱫᱩᱞᱩᱜᱼᱟ ᱟᱨ ᱤᱱᱟᱹ ᱦᱤᱞᱳᱜ ᱜᱮ ᱦᱳᱞᱤ ᱯᱟᱲᱟᱜ ᱠᱟᱱᱟ᱾ ᱛᱟᱯᱚ ᱩᱭᱦᱟᱹᱨ ᱫᱟᱲᱮᱭᱟᱜ ᱠᱟᱱᱟ, ᱛᱚ ᱵᱟᱲᱟᱭ ᱜᱮᱭᱟᱵᱚᱱ ᱡᱚᱛᱚ ᱦᱚᱲ ᱦᱮᱸ ᱥᱮ, ᱪᱮᱫ ᱱᱚᱝᱠᱟ ᱫᱚ ᱵᱟᱝ ᱦᱩᱭᱩᱜ ᱫᱚᱨᱠᱟᱨ, ᱵᱟᱴ ᱥᱮ ᱚᱱᱟ ᱢᱤᱫ ᱫᱤᱱ ᱵᱟᱨᱥᱤᱧ ᱢᱟᱲᱟᱝ ᱨᱮᱜᱮ ᱟᱨ ᱱᱮᱰᱟ ᱞᱮᱠᱷᱟᱱ ᱫᱚ ᱟᱹᱰᱤ ᱜᱟᱱ ᱱᱟᱯᱟᱭᱚᱜᱼᱟ᱾ ᱟᱨ ᱟᱵᱚ ᱫᱚᱵᱚ ᱪᱤᱠᱟᱹ ᱫᱟᱲᱮᱭᱟᱜᱼᱟ? ᱟᱵᱚ ᱫᱚ ᱦᱚᱞᱟ ᱢᱟᱦᱫᱮᱨ ᱜᱤᱫᱽᱨᱟᱹ ᱠᱟᱱᱟ ᱵᱚᱱ, ᱟᱵᱚ ᱠᱷᱚᱱ ᱢᱟᱨᱟᱝ ᱦᱚᱲ ᱠᱚ ᱚᱱᱟ ᱵᱟᱵᱟ ᱦᱚᱲ ᱠᱚ ᱢᱮᱱᱟᱜ ᱠᱚᱜᱮᱭᱟ, ᱥᱮᱬᱟ ᱥᱮᱬᱟ ᱤᱭᱟᱹ ᱥᱮ ᱢᱟᱹᱡᱷᱤ ᱠᱚ, ᱱᱟᱭᱠᱮ ᱠᱚ ᱢᱮᱱᱟᱜ ᱠᱚᱜᱮᱭᱟ᱾ ᱛᱚ ᱩᱱᱠᱩ ᱜᱮ ᱪᱮᱫ ᱞᱮᱠᱟ ᱠᱚ ᱱᱮᱰᱟ ᱜᱚᱴᱟ ᱠᱮᱜᱼᱟ, ᱛᱚ ᱚᱱᱟ ᱫᱚ ᱟᱵᱚ ᱵᱟᱵᱚ ᱢᱮᱱ ᱠᱮᱭᱟ ᱱᱟᱦᱟᱜ ᱥᱮ᱾ ᱵᱟᱴ ᱤᱧ ᱫᱚ ᱠᱟᱹᱴᱤᱡ ᱢᱚᱱᱮ ᱨᱮ ᱵᱷᱟᱹᱜᱤ ᱵᱟᱹᱧ ᱵᱩᱡᱷᱟᱹᱣᱮᱫᱼᱟ ᱥᱮ, ᱵᱟᱴ ᱚᱱᱟ ᱞᱟᱹᱜᱤᱫ ᱟᱨ ᱪᱤᱠᱟᱹ ᱫᱟᱲᱮᱭᱟᱜᱼᱟ, ᱪᱟᱞᱟᱣ ᱦᱩᱭᱩᱜ ᱜᱮᱭᱟ ᱵᱚᱸᱜᱟ ᱵᱩᱨᱩ ᱴᱷᱮᱱ ᱫᱚ, ᱦᱮᱸ ᱥᱮ᱾ ᱛᱚ ᱟᱨ ᱪᱚᱞᱚ, ᱛᱮᱦᱮᱧ ᱫᱚ ᱮᱠᱪᱩᱭᱮᱞᱤ ᱥᱚᱯᱤᱝ ᱵᱷᱤᱰᱤᱭᱳ ᱠᱟᱛᱮ ᱦᱮᱡ ᱠᱟᱹᱱᱟᱹᱧ, ᱦᱮᱸ ᱥᱮ᱾ ᱥᱚᱯᱤᱝ ᱵᱷᱤᱰᱤᱭᱳ ᱠᱟᱛᱮ ᱵᱞᱚᱜ ᱵᱷᱤᱰᱤᱭᱳ ᱠᱚᱨᱟᱣ ᱦᱩᱭᱩᱜ ᱠᱟᱱᱟ ᱱᱟ, ᱦᱮᱸ ᱥᱮ᱾ ᱟᱹᱰᱤ ᱫᱤᱱ, ᱟᱨ ᱱᱚᱣᱟ ᱫᱚ ᱟᱹᱰᱤ ᱞᱟᱦᱟᱛᱤᱧ ᱥᱚᱯᱤᱝ ᱠᱚᱧ ᱠᱚᱨᱟᱣ ᱞᱮᱫ ᱛᱟᱦᱮᱸᱫ᱾ ᱢᱮᱱ ᱞᱮᱠᱷᱟᱱ ᱫᱚ ᱱᱚᱣᱟ ᱜᱮ ᱡᱟᱱᱩᱣᱟᱨᱤ ᱰᱤᱥᱮᱢᱵᱚᱨ ᱞᱟᱥᱴ ᱞᱟᱥᱴ ᱠᱚᱛᱮᱧ ᱠᱚᱨᱟᱣ ᱞᱮᱫᱼᱟ᱾ ᱰᱮᱴ ᱧᱮᱞᱚᱜᱼᱟ ᱥᱮ ᱵᱟᱭ ᱧᱮᱞᱚᱜ ᱠᱟᱱᱟ, ᱰᱮᱴ ᱫᱚ ᱯᱩᱨᱟᱹ ᱤᱬᱤᱡ ᱪᱟᱵᱟ ᱟᱠᱟᱱᱟ, ᱩᱱᱟᱹᱜ ᱫᱤᱱ ᱦᱩᱭᱱᱟ ᱛᱚ ᱵᱟᱭ ᱴᱷᱤᱠᱟᱹᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱵᱟᱭ ᱴᱷᱤᱠᱟᱹᱜ ᱠᱟᱱᱟ ᱰᱮᱴ ᱠᱚᱫᱚ, ᱦᱮᱸ ᱥᱮ᱾ ᱛᱚ ᱚᱱᱟ ᱞᱟᱹᱜᱤᱫ ᱤᱬᱤᱡ ᱪᱟᱵᱟ ᱟᱠᱟᱱᱟ, ᱩᱱᱟᱹᱜ ᱫᱤᱱ ᱦᱩᱭᱱᱟ᱾ ᱟᱨ ᱱᱚᱣᱟ ᱠᱚ ᱳᱯᱮᱱᱤᱝ ᱴᱟᱭᱤᱢ ᱵᱟᱝ ᱛᱟᱦᱮᱸ ᱠᱟᱱᱟ ᱥᱮ, ᱚᱱᱠᱟ ᱜᱮ ᱵᱤᱪ ᱨᱮ ᱟᱹᱰᱤ ᱜᱟᱱ ᱠᱟᱹᱢᱤ ᱠᱚ ᱛᱟᱦᱮᱸ ᱠᱟᱱᱟ᱾ ᱟᱨ ᱧᱮᱞ ᱤᱧ ᱦᱮᱸ ᱥᱮ, ᱟᱨ ᱥᱯᱮᱥᱟᱞ ᱫᱚ ᱱᱚᱣᱟ ᱵᱟᱦᱟ ᱠᱚᱨᱮᱱᱟᱜ ᱜᱮ ᱛᱟᱦᱮᱸ, ᱥᱚᱯᱤᱝ ᱠᱚ ᱦᱩᱭ ᱞᱮᱱᱟ ᱛᱟᱦᱮᱸᱫ, ᱵᱟᱴ ᱪᱤᱠᱟᱹᱭᱟᱢ, ᱯᱟᱞᱮᱱ ᱱᱚᱣᱟ ᱠᱚ ᱢᱟᱭᱱᱟᱥ ᱨᱮ ᱪᱟᱞᱟᱜᱼᱟ᱾ ᱢᱚᱱᱮᱨᱮ ᱠᱷᱩᱥᱤ ᱨᱟᱹᱥᱠᱟᱹ ᱵᱟᱝ ᱛᱟᱦᱮᱱ ᱠᱷᱟᱱ ᱫᱚ ᱪᱮᱫ ᱦᱚᱸ ᱵᱟᱭ ᱜᱟᱱᱚᱜᱼᱟ᱾ ᱵᱟᱴ ᱚᱱᱠᱟ ᱜᱮ ᱛᱚ, ᱴᱷᱤᱠ ᱜᱮᱭᱟ, ᱪᱚᱞᱚ᱾ ᱛᱚ ᱵᱟᱦᱟ ᱥᱮᱴᱮᱨ ᱦᱚᱸ ᱥᱮᱴᱮᱨ ᱮᱱᱟ, ᱪᱚᱞᱚ ᱳᱯᱮᱱᱤᱝ ᱤᱧ ᱱᱚᱣᱟ ᱠᱚ ᱢᱮᱱ ᱥᱮ᱾ ᱟᱨ ᱟᱹᱰᱤ ᱜᱟᱱ ᱟᱨ ᱠᱤᱪᱷᱩ ᱜᱟᱱ ᱯᱨᱳᱜᱨᱟᱢ ᱨᱮ ᱪᱟᱞᱟᱜ ᱨᱮᱱᱟᱜ ᱛᱟᱦᱮᱸ ᱠᱟᱱᱟ, ᱛᱚ ᱚᱱᱟ ᱠᱚᱨᱮᱱᱟᱜ ᱥᱚᱯᱤᱝ ᱠᱚ ᱛᱟᱦᱮᱸ ᱠᱟᱱᱟ, ᱵᱟᱴ ᱚᱱᱟ ᱠᱚ ᱤᱧᱟᱹᱜ ᱠᱮᱱᱥᱮᱞ ᱮᱱᱟ ᱟᱹᱰᱤ ᱜᱟᱱ᱾ ᱛᱚ ᱚᱱᱠᱟ ᱜᱮ ᱛᱟᱭᱱᱚᱢ ᱫᱚ ᱫᱚᱦᱚ ᱠᱟᱹᱧ ᱥᱮ᱾ ᱟᱨ ᱪᱚᱞᱚ ᱢᱤᱢᱤᱫᱴᱤᱡ ᱠᱟᱛᱮ ᱳᱯᱮᱱᱤᱝ ᱦᱩᱭᱩᱜᱼᱟ᱾ ᱧᱮᱞᱟ ᱱᱚᱜᱼᱚᱭ ᱛᱚ ᱱᱩᱱᱟᱹᱜ ᱰᱷᱮᱨ ᱥᱚᱯᱤᱝ ᱠᱚᱨᱟᱣ ᱠᱤᱱ ᱦᱮᱸ ᱥᱮ᱾ ᱢᱤᱫᱴᱤᱡ ᱯᱟᱸᱪ ᱯᱤᱥ ᱥᱮ ᱟᱨᱦᱚᱸ ᱥᱚᱯᱤᱝ ᱠᱚᱨᱟᱣ ᱞᱟᱹᱜᱤᱫ, ᱛᱚ ᱚᱱᱟ ᱠᱚᱫᱚ ᱳᱯᱮᱱᱤᱝ ᱠᱮᱫ ᱟᱹᱧ ᱥᱮ ᱚᱱᱟ ᱠᱚᱫᱚ᱾ ᱟᱨ ᱱᱚᱣᱟ ᱯᱟᱸᱪ ᱯᱤᱥ ᱠᱷᱚᱱ ᱢᱤᱫᱴᱤᱡ ᱦᱚᱸ ᱵᱟᱹᱧ ᱳᱯᱮᱱᱤᱝᱟ ᱥᱮ᱾ ᱟᱨ ᱱᱚᱣᱟ ᱯᱩᱱᱭᱟᱹ ᱳᱯᱮᱱᱤᱝ ᱠᱚᱨᱟᱣ ᱵᱚᱱ ᱥᱮ, ᱛᱚ ᱧᱮᱞᱟᱵᱚᱱ ᱪᱮᱫ ᱪᱮᱫ ᱤᱧ ᱦᱚᱸᱧ ᱵᱟᱰᱟᱭ ᱜᱮᱭᱟ᱾ ᱛᱚ ᱟᱨ ᱤᱧ ᱦᱟᱢᱮᱥᱟ ᱵᱟᱹᱧ ᱥᱚᱯᱤᱝᱟ, ᱵᱟᱴ ᱠᱟᱵᱷᱤ ᱠᱟᱵᱷᱟᱨ ᱤᱧ ᱥᱚᱯᱤᱝ ᱠᱚᱨᱟᱣ ᱜᱤᱭᱟᱹᱧ ᱥᱮ᱾ ᱛᱚ ᱱᱚᱣᱟ ᱪᱮᱫ ᱠᱟᱱᱟ? ᱟᱨ ᱵᱮᱥᱤ ᱫᱟᱢ ᱫᱟᱢ ᱨᱮᱱᱟᱜ ᱵᱟᱝ ᱠᱟᱱᱟ, ᱮᱢᱱᱤ ᱱᱚᱣᱟ ᱢᱚᱴᱷᱮ ᱮᱢᱱᱤ 2000 ᱨᱮᱱᱟᱜ ᱥᱟᱢᱟᱱ ᱠᱚ ᱠᱟᱱᱟ ᱥᱮ, ᱯᱟᱸᱪ ᱯᱤᱥ ᱨᱮ ᱛᱟᱦᱮᱸ ᱠᱟᱱᱟ᱾ ᱛᱚ ᱪᱚᱞᱚ ᱱᱚᱣᱟ ᱳᱯᱮᱱᱤᱝ ᱠᱚᱨᱟᱣ ᱵᱚ, ᱪᱮᱫ ᱪᱮᱫ ᱛᱤᱱᱟᱹᱜ ᱨᱟᱹᱥᱠᱟᱹ ᱛᱮ ᱥᱚᱯᱤᱝ ᱠᱚᱨᱟᱣ ᱞᱮᱫ ᱟᱹᱧ, ᱵᱟᱴ ᱤᱧᱟᱹᱜ ᱨᱟᱹᱥᱠᱟᱹ ᱜᱮ ᱪᱟᱵᱟᱭᱮᱱ ᱞᱮᱠᱟᱧ ᱵᱩᱡᱷᱟᱹᱣᱮᱫᱼᱟ᱾ ᱵᱷᱟᱹᱭ, ᱡᱚᱞᱫᱤ ᱵᱟᱭ ᱟᱨ ᱟᱹᱰᱤ ᱠᱚᱢ ᱫᱟᱢ ᱱᱚᱣᱟ ᱛᱟᱦᱮᱸ ᱠᱟᱱᱟ ᱛᱟᱦᱮᱸᱫ, ᱱᱤᱠᱤ 260 ᱨᱩᱯᱤᱭᱟ ᱨᱮᱱᱟᱜ ᱱᱚᱣᱟ᱾ ᱟᱨ ᱱᱚᱰᱮ ᱪᱮᱫ ᱢᱮᱱᱟᱜᱼᱟ? ᱱᱚᱣᱟ ᱨᱮᱦᱚᱸ ᱵᱞᱟᱣᱩᱡᱽ ᱢᱮᱱᱟᱜᱼᱟ ᱥᱮ? ᱮᱠᱪᱩᱭᱮᱞᱤ ᱱᱚᱣᱟ ᱵᱟᱦᱟ ᱵᱟᱠᱷᱨᱟ ᱜᱮ ᱛᱟᱦᱮᱸ ᱠᱟᱱᱟ ᱛᱟᱦᱮᱸᱫ᱾ ᱨᱮᱰ ᱠᱟᱞᱟᱨ ᱵᱞᱟᱣᱩᱡᱽ ᱛᱟᱦᱮᱸ ᱠᱟᱱᱟ᱾ ᱥᱮ ᱰᱤᱡᱟᱭᱤᱱ ᱛᱟᱦᱮᱸ ᱠᱟᱱᱟ, ᱞᱮᱠᱤᱱ ᱦᱮᱡ ᱮᱱᱟ ᱱᱚᱣᱟ ᱟᱹᱰᱤ ᱯᱷᱟᱞᱛᱩ ᱣᱟᱞᱟ᱾ ᱮᱠᱫᱚᱢ ᱱᱚᱝᱠᱟᱱᱟᱜ ᱵᱟᱹᱧ ᱚᱰᱟᱨ ᱞᱟᱜᱼᱟ ᱛᱷᱟ, ᱯᱤᱪᱷᱮ ᱥᱮᱫ ᱰᱤᱡᱟᱭᱤᱱ ᱛᱟᱦᱮᱸ ᱠᱟᱱᱟ, ᱞᱮᱠᱤᱱ ᱤᱱᱟᱹᱜ ᱯᱷᱟᱞᱛᱩ ᱠᱟᱯᱲᱟ ᱦᱮᱡ ᱮᱱᱟ, ᱱᱚᱣᱟ ᱢᱩᱰ ᱤᱧᱟᱹᱜ ᱠᱷᱟᱨᱟᱯ ᱮᱱᱟ᱾ ᱯᱷᱟᱥᱴ ᱤᱧᱟᱹᱜ ᱯᱟᱨᱥᱮᱞ ᱳᱯᱮᱱ ᱨᱮᱜᱮ ᱱᱚᱜᱼᱚᱭ ᱛᱟᱨᱮ ᱯᱤᱪᱷᱮ ᱥᱮᱫ ᱟᱹᱰᱤ ᱪᱮᱦᱨᱟ ᱚᱱᱟᱨᱮ ᱰᱤᱡᱟᱭᱤᱱ ᱛᱟᱦᱮᱸ ᱠᱟᱱᱟ ᱛᱷᱟ, ᱞᱮᱠᱤᱱ ᱯᱩᱨᱟᱹ ᱵᱮᱠᱟᱨ ᱮᱱᱟ᱾ ᱱᱚᱣᱟ ᱵᱟᱹᱧ ᱠᱩᱥᱤᱭᱟᱜᱼᱟ ᱠᱩᱥᱤ ᱫᱚ, ᱢᱮᱱᱠᱷᱟᱱ ᱫᱚ ᱟᱨ ᱱᱚᱣᱟ ᱥᱮᱠᱮᱱᱰ ᱣᱟᱞᱟ ᱳᱯᱮᱱ ᱦᱩᱭᱩᱜᱼᱟ᱾ ᱟᱨᱮ, ᱚᱱᱟᱨᱮ ᱫᱮᱠᱷᱟ ᱞᱟᱜᱼᱟᱭ ᱛᱟᱦᱮᱸᱫ, ᱞᱮᱠᱤᱱ ᱥᱚᱸᱜᱮ ᱟᱜᱟᱨ ᱤᱧ ᱳᱯᱮᱱ ᱠᱟᱛᱮ ᱧᱮᱞᱟᱹᱧ ᱥᱮ, ᱮᱱᱠᱷᱟᱱ ᱦᱩᱱᱟᱹᱝ ᱨᱤᱴᱟᱨᱱ ᱠᱚᱨᱟᱣ ᱫᱟᱲᱮᱭᱟᱜ ᱦᱩᱱᱟᱹᱝ, ᱞᱮᱠᱤᱱ ᱩᱱᱟᱹᱜ ᱫᱤᱱ ᱦᱩᱭᱱᱟ, ᱱᱤᱛᱚᱜ ᱢᱟ ᱨᱤᱴᱟᱨᱱ ᱰᱮᱴ ᱦᱚᱸ ᱪᱟᱵᱟᱭᱮᱱᱟ, ᱢᱤᱫ ᱢᱟᱹᱦᱱᱟᱹ ᱠᱷᱚᱱ ᱡᱟᱹᱥᱛᱤ ᱚᱱᱟ ᱫᱚ᱾ ᱟᱨ ᱱᱚᱣᱟ ᱛᱟᱦᱮᱸ ᱠᱟᱱᱟ 281 ᱴᱟᱠᱟ ᱛᱟᱦᱮᱸ ᱠᱟᱱᱟ ᱱᱚᱣᱟ᱾ ᱱᱚᱣᱟ ᱫᱚ ᱯᱟᱞᱮ ᱵᱮᱥ ᱜᱮᱭᱟ᱾ ᱯᱩᱨᱟᱹ ᱢᱩᱰ ᱛᱤᱧ ᱠᱷᱟᱨᱟᱯ ᱮᱱᱟ ᱵᱞᱟᱡᱳ ᱨᱮ᱾ ᱟᱨ ᱱᱚᱣᱟ ᱫᱚ ᱡᱤᱱᱥ ᱠᱟᱱᱟ᱾ ᱱᱚᱣᱟ ᱫᱚ ᱴᱷᱤᱠ ᱜᱮᱭᱟ ᱵᱷᱟᱹᱭ᱾ ᱥᱟᱭᱤᱡᱽ ᱴᱷᱤᱠ ᱜᱮᱭᱟ, ᱞᱟᱢᱵᱟᱭ ᱦᱚᱸ ᱴᱷᱤᱠ ᱜᱮᱭᱟ ᱥᱮ᱾ ᱦᱟᱞᱠᱟ ᱥᱟ ᱰᱤᱡᱟᱭᱤᱱ ᱢᱮᱱᱟᱜᱼᱟ᱾ ᱟᱨ ᱱᱚᱣᱟ ᱤᱧ ᱰᱮᱞᱤ ᱤᱭᱩᱡᱽ ᱵᱟᱠᱷᱨᱟ ᱦᱟᱛᱟᱣ ᱠᱟᱜ ᱟᱹᱧ ᱡᱟᱦᱟᱸ ᱥᱮᱫ᱾ ᱤᱱᱠᱟᱹ ᱪᱮᱫ ᱦᱚᱸ ᱰᱤᱡᱟᱭᱤᱱ ᱵᱟᱹᱱᱩᱜᱼᱟ, ᱱᱚᱜᱼᱚᱭ ᱛᱟᱨᱮ ᱦᱟᱞᱠᱟ ᱥᱟ ᱰᱤᱡᱟᱭᱤᱱ ᱢᱮᱱᱟᱜᱼᱟ᱾ ᱟᱨ ᱥᱤᱢᱯᱚᱞ ᱜᱮ ᱠᱟᱞᱟᱨ ᱦᱩᱭᱩᱜ ᱠᱟᱱᱟ᱾ ᱟᱨ ᱛᱷᱟᱨᱰ ᱣᱟᱞᱟ ᱰᱤᱡᱟᱭᱤᱱ ᱦᱩᱭᱩᱜᱼᱟ᱾ ᱚᱠᱟ ᱥᱮᱫ ᱛᱮᱢ ᱧᱮᱞ ᱠᱮᱫᱟ ᱧᱮᱞ ᱫᱟ᱾ ᱱᱚᱣᱟ ᱦᱚᱸ ᱵᱞᱟᱡᱽ ᱠᱟᱱ ᱜᱮᱭᱟ᱾ ᱟᱨ ᱱᱚᱣᱟ ᱨᱮᱱᱟᱜ ᱫᱟᱢ ᱛᱟᱦᱮᱸ ᱠᱟᱱᱟ 310 ᱨᱩᱯᱤᱭᱟ, ᱱᱚᱣᱟ ᱨᱮᱱᱟᱜ ᱫᱟᱢ ᱛᱟᱦᱮᱸ ᱠᱟᱱᱟ᱾ ᱱᱚᱰᱮ ᱫᱚ ᱵᱟᱭ ᱚᱞ ᱟᱠᱟᱫᱼᱟ, ᱱᱚᱣᱟ ᱨᱮ ᱵᱟᱹᱱᱩᱜ ᱟᱱᱟ ᱵᱷᱟᱹᱭ᱾ ᱟᱨ ᱱᱚᱣᱟ ᱵᱞᱟᱡᱽ ᱫᱚ, ᱱᱚᱣᱟ ᱫᱚ ᱵᱷᱟᱹᱜᱤ ᱜᱮᱭᱟ᱾ ᱦᱳᱭ ᱛᱟᱨᱮ ᱜᱨᱤᱱ ᱠᱟᱞᱟᱨ ᱠᱟᱱᱟ, ᱦᱮᱸ ᱥᱮ᱾ ᱛᱚ ᱟᱹᱰᱤ ᱵᱷᱟᱹᱜᱤ ᱜᱮᱭᱟ ᱱᱚᱣᱟ᱾ ᱛᱚ ᱥᱟᱭᱤᱡᱽ ᱨᱮ ᱛᱷᱚᱲᱟ ᱥᱟ ᱥᱮᱬᱟ ᱜᱮᱭᱟ, ᱦᱮᱸ ᱥᱮ, ᱵᱟᱥ ᱥᱟᱭᱤᱡᱽ ᱢᱟ ᱴᱷᱤᱠ ᱜᱮ ᱚᱰᱟᱨ ᱞᱮᱫ ᱟᱹᱧ, ᱟᱨ ᱥᱮᱬᱟ ᱜᱮ ᱧᱮᱞᱚᱜ ᱠᱟᱱᱟ᱾ ᱟᱨ ᱯᱤᱪᱷᱮ ᱥᱮᱫ ᱱᱚᱝᱠᱟ ᱢᱮᱱᱟᱜᱼᱟ, ᱥᱤᱢᱯᱚᱞ ᱜᱮᱭᱟ᱾ ᱟᱨ ᱱᱚᱣᱟ ᱠᱚ ᱡᱚᱛᱚ ᱵᱟᱦᱟ ᱨᱮᱱᱟᱜ ᱤᱧ ᱥᱚᱯᱤᱝ ᱛᱟᱦᱮᱸ ᱠᱟᱱᱟ᱾ ᱟᱨ ᱱᱚᱣᱟ ᱡᱚᱛᱚ ᱠᱷᱚᱡᱟᱜ ᱫᱟᱢ ᱛᱟᱦᱮᱸ ᱠᱟᱱᱟ ᱥᱮ 460 ᱨᱩᱯᱤᱭᱟ ᱥᱮ᱾ ᱱᱚᱰᱮ ᱫᱚ ᱪᱮᱫ ᱢᱮᱱᱟᱜᱼᱟ ᱧᱮᱞ ᱯᱮ᱾ ᱤᱧ ᱵᱟᱲᱟᱭ ᱜᱮᱭᱟ ᱪᱮᱫ ᱢᱮᱱᱟᱜᱼᱟ, ᱛᱚ ᱟᱯᱮ ᱵᱟᱯᱮ ᱵᱟᱲᱟᱭᱟ ᱥᱮ, ᱚᱱᱟ ᱧᱮᱞ ᱯᱮ᱾ ᱱᱚᱣᱟ ᱛᱟᱦᱮᱸ ᱠᱟᱱᱟ ᱥᱟᱹᱲᱤ᱾ ᱭᱮᱞᱳ ᱠᱟᱞᱟᱨ ᱵᱟᱝ ᱠᱟᱱᱟ, ᱦᱟᱞᱠᱟ ᱚᱨᱮᱧᱡᱽ ᱠᱟᱞᱟᱨ ᱠᱟᱱᱟ, ᱦᱮᱸ ᱥᱮ᱾ ᱦᱟᱞᱠᱟ ᱚᱨᱮᱧᱡᱽ ᱠᱟᱱᱟ᱾ ᱟᱨ ᱱᱚᱣᱟ ᱫᱚ ᱢᱤᱫᱴᱤᱡ ᱢᱤᱫ ᱥᱮᱫ ᱪᱟᱞᱟᱜ ᱨᱮᱱᱟᱜ ᱛᱟᱦᱮᱸ ᱠᱟᱱᱟ, ᱛᱚ ᱚᱱᱟ ᱞᱟᱹᱜᱤᱫ ᱥᱚᱯᱤᱝ ᱠᱚᱨᱟᱣ ᱞᱤᱧ, ᱵᱟᱴ ᱚᱱᱟ ᱠᱮᱱᱥᱮᱞ ᱮᱱᱟ, ᱵᱟᱹᱧ ᱪᱟᱞᱟᱣ ᱫᱟᱲᱮᱭᱟᱜ ᱠᱟᱱᱟ, ᱦᱮᱸ ᱥᱮ᱾ ᱟᱨ ᱠᱤᱪᱷᱩ ᱱᱚᱝᱠᱟ ᱠᱟᱱᱟ᱾ ᱟᱨ ᱱᱚᱣᱟ ᱨᱮ ᱵᱞᱟᱩᱡᱽ ᱯᱤᱥ ᱢᱮᱱᱟᱜ ᱜᱮᱭᱟ ᱯᱟᱞᱮᱱ, ᱦᱮᱸ ᱥᱮ, ᱢᱮᱱᱟᱜ ᱜᱮᱭᱟ ᱯᱟᱞᱮᱱ ᱵᱷᱤᱛᱤᱨ ᱨᱮ᱾ ᱛᱚ ᱟᱨ ᱱᱚᱣᱟ ᱫᱚ ᱵᱟᱠᱚ ᱳᱯᱮᱱᱟ ᱥᱮ, ᱱᱚᱣᱟ ᱥᱯᱮᱥᱟᱞ ᱜᱮᱭᱟ᱾ ᱛᱚ ᱵᱟᱥ ᱱᱚᱜᱼᱚ ᱱᱤᱭᱟᱹ ᱠᱚ ᱛᱟᱦᱮᱸ ᱠᱟᱱᱟ ᱛᱟᱦᱮᱸ, ᱦᱮᱸ ᱥᱮ᱾ ᱟᱨ ᱱᱚᱰᱮ ᱪᱮᱫ ᱦᱩᱭᱩᱜ ᱠᱟᱱᱟ? ᱟᱨ ᱱᱚᱣᱟ ᱨᱮ ᱥᱟᱹᱲᱤ ᱨᱮ ᱵᱮᱥᱤ ᱵᱟᱝ ᱫᱟᱢ ᱱᱚᱣᱟ ᱥᱟᱹᱲᱤ ᱨᱮᱱᱟᱜ ᱛᱟᱦᱮᱸ ᱠᱟᱱᱟ, 155 ᱴᱟᱠᱟ᱾ ᱱᱚᱜᱼᱚᱭ ᱛᱟᱦᱞᱮ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱠᱚ ᱡᱚᱛᱚ ᱤᱧ ᱢᱮᱥᱳ ᱠᱷᱚᱱ ᱚᱰᱟᱨ ᱞᱮᱫ ᱛᱟᱦᱮᱸ ᱥᱮ᱾ ᱛᱚ ᱱᱮᱜᱼᱮ ᱱᱤᱝᱠᱟᱹ ᱛᱟᱦᱮᱸ ᱠᱟᱱᱟ᱾ ᱟᱨ ᱴᱷᱤᱠ ᱜᱮᱭᱟ, ᱟᱨ ᱟᱯᱮ ᱥᱮᱫ ᱠᱚ ᱛᱤᱥ ᱛᱤᱥ ᱯᱮ ᱵᱟᱦᱟᱜ ᱠᱟᱱᱟ, ᱞᱟᱹᱭ ᱛᱟᱵᱚᱱ ᱯᱮ ᱥᱮ᱾ ᱟᱨ ᱵᱟᱲᱟᱭ ᱧᱟᱢᱚᱜ ᱠᱟᱱᱟ ᱛᱤᱥ ᱛᱤᱥ ᱚᱠᱟ ᱠᱚᱨᱮ ᱵᱟᱦᱟ ᱢᱮᱱᱟᱜᱼᱟ ᱥᱮ, ᱵᱟᱲᱟᱭ ᱧᱟᱢᱚᱜ ᱠᱟᱱᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ, ᱛᱟ ᱦᱟᱞᱠᱟ ᱥᱟ᱾ ᱟᱨ ᱧᱮᱞ ᱜᱮ ᱟᱜᱟᱨ ᱵᱟᱦᱟ ᱠᱚᱨᱮ ᱪᱟᱞᱟᱣ ᱦᱩᱭᱩᱜ ᱠᱷᱟᱱ ᱫᱚ ᱦᱟᱸᱜ ᱞᱩᱜᱽᱲᱤ ᱢᱟ ᱛᱟᱦᱮᱱ ᱜᱮᱭᱟ ᱱᱟᱦᱟᱜ, ᱦᱮᱸ ᱥᱮ᱾ ᱟᱨ ᱥᱚᱢᱚᱭ ᱠᱚ ᱧᱟᱢ ᱠᱷᱟᱱ, ᱦᱮᱸ ᱥᱮ, ᱟᱨ ᱮᱥᱮ ᱧᱮᱞ ᱵᱟᱲᱟ ᱨᱮᱦᱚᱸ ᱪᱟᱞᱟᱣ ᱦᱩᱭᱩᱜ ᱠᱟᱱᱟ, ᱥᱩᱨ ᱨᱮ ᱟᱞᱮ ᱱᱚᱰᱮ ᱱᱟᱜ ᱢᱮᱱᱟᱜ ᱜᱮᱭᱟ ᱱᱟᱦᱟᱜ᱾ ᱟᱨ ᱴᱷᱤᱠ ᱜᱮᱭᱟ, ᱟᱨ ᱱᱤᱝᱠᱟᱹ ᱜᱮ᱾